ᱛᱮᱦᱮᱧ ᱟᱯᱮ ᱟᱹᱛᱩ ᱨᱮ ᱵᱤᱥᱥᱚᱠᱚᱨᱢᱟ ᱯᱩᱡᱟ ᱦᱩᱭᱩᱜ ᱠᱟᱱᱟ, ᱦᱩᱭᱩᱜ ᱠᱟᱱᱟ ᱪᱮ ᱵᱟᱝᱟ? ᱞᱟᱹᱭ ᱯᱮ, ᱜᱩᱲᱥᱤᱝᱜᱟᱹ ᱨᱮ ᱵᱤᱥᱥᱚᱠᱚᱨᱢᱟ ᱯᱩᱡᱟ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ᱾ ᱜᱚᱬᱮᱥ ᱯᱩᱡᱟ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ᱾ ᱥᱚᱨᱚᱥᱚᱛᱤ ᱯᱩᱡᱟ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ᱾ ᱤᱠᱷᱟᱹᱱ ᱦᱟᱹᱱ ᱦᱟᱹᱱᱤ ᱵᱟᱵᱟᱧ ᱠᱩᱞᱤᱭᱮᱭᱟ, ᱟᱡ ᱜᱤᱫᱽᱨᱟᱹ ᱚᱢᱚᱨ ᱨᱮ ᱱᱚᱣᱟ ᱟᱹᱛᱩ ᱨᱮ ᱵᱤᱥᱥᱚᱠᱚᱨᱢᱟ ᱯᱩᱡᱟ ᱦᱩᱭᱩᱜ ᱠᱟᱱ ᱛᱟᱦᱮᱸᱫ? ᱵᱟᱝᱜᱮ᱾ ᱜᱚᱬᱮᱥ ᱯᱩᱡᱟ᱾ ᱚᱞᱮᱢ ᱟᱫ ᱞᱮᱠᱷᱟᱱ ᱨᱚᱲ ᱫᱷᱚᱨᱚᱢ ᱢᱩᱪᱟᱹᱫ ᱨᱮ ᱟᱢ ᱦᱚᱸᱢ ᱟᱫᱚᱜᱼᱟ᱾ ᱱᱚᱣᱟ ᱫᱚ ᱤᱧᱟᱹᱜ ᱟᱲᱟᱝ ᱫᱚ ᱵᱟᱝ ᱠᱟᱱᱟ, ᱜᱩᱨᱩᱣᱟᱜ ᱟᱲᱟᱝ ᱠᱟᱱᱟ᱾ ᱟᱨ ᱱᱚᱣᱟ ᱜᱮ ᱱᱤᱛᱚᱝ ᱴᱚᱞᱟ ᱯᱟᱲᱟ ᱠᱚᱨᱮ ᱧᱮᱞᱚᱜᱼᱟ, ᱚᱞ ᱠᱚ ᱟᱫ ᱟᱠᱟᱫ ᱠᱷᱟᱹᱛᱤᱨ, ᱪᱮᱫ ᱚᱞ ᱵᱟᱝ ᱠᱚ ᱥᱮᱬᱟ ᱟᱠᱟᱫ ᱠᱷᱟᱹᱛᱤᱨ ᱟᱠᱚ ᱦᱚᱸ ᱟᱫᱚᱜ ᱚᱵᱚᱥᱛᱟ ᱨᱮ ᱢᱮᱱᱟᱜ ᱟᱠᱟᱫ ᱠᱚᱣᱟ᱾ ᱟᱹᱛᱩ ᱨᱮ ᱚᱥᱛᱷᱟᱭᱤ ᱜᱚᱬᱮᱥ ᱠᱚ ᱵᱚᱸᱜᱟᱭᱟ, ᱟᱹᱛᱩ ᱨᱮ ᱚᱥᱛᱷᱟᱭᱤ ᱥᱤᱵᱚᱨᱟᱛᱨᱤ ᱠᱚ ᱵᱚᱸᱜᱟᱭᱟ, ᱟᱹᱛᱩ ᱨᱮ ᱚᱥᱛᱷᱟᱭᱤ ᱵᱤᱥᱠᱚᱨᱢᱟ ᱠᱚ ᱵᱚᱸᱜᱟᱭᱟ᱾ ᱱᱚᱝᱠᱟ ᱦᱚᱲ ᱠᱚ ᱟᱫᱚᱜ ᱠᱟᱱ ᱚᱵᱚᱥᱛᱟ ᱧᱮᱞ ᱠᱟᱛᱮᱫ ᱟᱱᱚᱱᱫᱯᱩᱨ ᱵᱤᱳ ᱟᱥᱮᱠᱟ ᱦᱚᱛᱮᱛᱮ ᱜᱩᱲᱥᱤᱝᱜᱟᱹ ᱟᱹᱛᱩ ᱨᱮ ᱢᱤᱫᱴᱟᱝ ᱚᱞ ᱤᱛᱩᱱ ᱟᱥᱲᱟᱭ ᱡᱷᱤᱡ ᱥᱟᱹᱜᱩᱱ ᱟᱠᱟᱫᱼᱟ, ᱡᱟᱦᱟᱸ ᱫᱚ ᱵᱟᱵᱟ ᱛᱤᱞᱠᱟᱹ ᱢᱩᱨᱢᱩ ᱚᱞ ᱤᱛᱩᱱ ᱟᱥᱲᱟ ᱢᱮᱱᱛᱮ᱾ ᱡᱚᱦᱟᱨ, ᱤᱧ ᱫᱚ ᱱᱤᱨᱢᱚᱞᱟ ᱢᱟᱨᱰᱤ, ᱱᱚᱣᱟ ᱟᱹᱛᱩ ᱨᱮ ᱜᱩᱲᱥᱤᱝᱜᱟᱹ ᱟᱹᱛᱩ ᱨᱤᱱᱤᱡ ᱠᱩᱲᱤ ᱦᱚᱯᱚᱱ ᱠᱟᱹᱱᱟᱹᱧ᱾ ᱟᱹᱵᱤᱱ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱟ? ᱟᱹᱰᱤ ᱨᱟᱹᱥᱠᱟᱹ ᱞᱤᱧ ᱵᱩᱡᱷᱟᱹᱣ ᱮᱱᱟ᱾ ᱟᱞᱮ ᱟᱹᱛᱩ ᱨᱮ ᱛᱮᱦᱮᱧ ᱟᱥᱲᱟ ᱵᱮᱨᱮᱫ ᱥᱟᱹᱜᱩᱱ ᱮᱱᱟ, ᱛᱚ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱞᱮ ᱴᱚᱞᱟ ᱨᱮᱱ ᱜᱤᱫᱽᱨᱟᱹ ᱠᱚ ᱡᱚᱛᱚ ᱚᱞᱚᱜ ᱟᱠᱚ ᱥᱟᱱᱛᱟᱲ ᱛᱮᱠᱚ᱾ ᱦᱳᱭ, ᱵᱟᱰᱟᱭᱟᱞᱤᱧ᱾ ᱛᱤᱱᱟᱹᱜ ᱜᱚᱴᱟᱝ ᱚᱞ ᱪᱤᱠᱤ? 30 ᱜᱚᱴᱟᱝ᱾ ᱚᱞ ᱪᱤᱠᱤ ᱛᱤᱱᱟᱹᱜ ᱵᱷᱟᱜᱽ ᱨᱮ ᱵᱤᱵᱷᱚᱠᱛᱚ ᱟᱠᱟᱱᱟ? ᱛᱩᱨᱩᱭ ᱵᱷᱟᱜᱽ ᱨᱮ ᱵᱤᱵᱷᱚᱠᱛᱚ ᱟᱠᱟᱱᱟ᱾ ᱠᱤᱧᱡᱷᱤᱨ ᱜᱷᱚᱥᱤᱯᱩᱨᱟ ᱵᱚᱱᱚᱛ ᱨᱮᱱᱟᱝ ᱜᱩᱲᱥᱤᱝᱜᱟᱹ ᱟᱹᱛᱩ ᱨᱮ ᱛᱮᱦᱮᱧ ᱢᱤᱫ ᱫᱩᱯᱲᱩᱵ ᱦᱩᱭ ᱞᱮᱱᱟ, ᱡᱟᱦᱟᱸ ᱨᱮᱫᱚ ᱚᱞ ᱤᱛᱩᱱ ᱟᱥᱲᱟ ᱡᱷᱤᱡ ᱥᱟᱹᱜᱩᱱ ᱟᱠᱟᱱᱟ᱾ ᱚᱞ ᱤᱛᱩᱱ ᱟᱥᱲᱟ ᱡᱷᱤᱡ ᱥᱟᱹᱜᱩᱱ ᱥᱟᱶ ᱥᱟᱶᱛᱮ ᱥᱟᱢᱟᱡᱤᱠ ᱠᱟᱛᱷᱟ ᱦᱚᱸ ᱪᱟᱨᱪᱟᱭᱮᱱᱟ, ᱥᱟᱶᱛᱮ ᱥᱚᱝᱵᱤᱫᱷᱟᱱᱤᱠ ᱠᱟᱛᱷᱟ ᱦᱚᱸ ᱪᱟᱨᱪᱟ ᱟᱠᱟᱱᱟ᱾ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ ᱥᱮ᱾ ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱦᱩᱭᱩᱜ ᱠᱟᱱᱟ ᱨᱚᱜᱷᱩᱱᱟᱛᱷ ᱢᱩᱨᱢᱩ, ᱟᱹᱛᱩ ᱜᱩᱲᱥᱤᱝᱜᱟᱹ᱾ ᱱᱚᱰᱮ ᱱᱟᱦᱟᱜ ᱪᱤᱞᱤ ᱢᱮᱱᱟᱜ ᱵᱤᱱᱟ ᱟᱹᱵᱤᱱ? ᱱᱚᱰᱮ ᱱᱤᱛᱚᱜ ᱜᱩᱲᱥᱤᱝᱜᱟᱹ ᱟᱹᱛᱩ ᱨᱮ ᱟᱹᱞᱤᱧ ᱢᱩᱬᱩᱫ ᱢᱟᱪᱮᱫ ᱢᱮᱱᱟᱜ ᱟᱠᱟᱫ ᱞᱤᱧᱟᱹ᱾ ᱟᱨ ᱱᱚᱰᱮ ᱥᱮᱪᱮᱫ ᱠᱚ ᱪᱮᱫ ᱞᱮᱠᱟ ᱵᱤᱱ ᱮᱢᱟ ᱠᱚ ᱠᱟᱱᱟ? ᱥᱮᱪᱮᱫ ᱠᱚ ᱛᱮᱦᱮᱧ ᱜᱮ ᱱᱟᱦᱟᱜ ᱠᱚ ᱵᱟᱪᱷᱟᱣ ᱟᱠᱟᱱᱟ, ᱢᱟᱞᱟᱭ ᱜᱚᱢᱠᱮ ᱢᱮᱱᱟᱜ ᱟᱠᱟᱫ ᱞᱤᱧᱟᱹ᱾ ᱟᱨ ᱚᱱᱠᱟ ᱜᱮ ᱱᱟᱦᱟᱜ ᱥᱚᱸᱰᱮ ᱠᱮ ᱥᱚᱸᱰᱮ, ᱨᱳᱵᱵᱟᱨ ᱠᱮ ᱨᱳᱵᱵᱟᱨ ᱠᱞᱟᱥ ᱦᱩᱭᱩᱜᱼᱟ᱾ ᱱᱚᱣᱟ ᱟᱥᱲᱟ ᱡᱷᱤᱡ ᱯᱚᱨᱮ ᱟᱹᱵᱤᱱ ᱪᱮᱫ ᱫᱤᱥ ᱦᱩᱫᱤᱥ ᱵᱤᱱ ᱮᱢᱟ ᱠᱚᱣᱟ ᱟᱹᱵᱤᱱ ᱨᱮᱱ ᱥᱮᱪᱮᱫᱤᱭᱟᱹ ᱠᱚ? ᱥᱮᱪᱮᱫ ᱠᱚ ᱱᱤᱛᱚᱜ ᱠᱷᱚᱱᱟᱜ ᱫᱚ ᱟᱥᱲᱟ ᱨᱮᱫᱚ ᱚᱱᱠᱟ ᱥᱚᱨᱚᱥᱚᱛᱤ ᱯᱩᱡᱟ ᱠᱚᱫᱚ ᱵᱟᱭ ᱦᱩᱭᱩᱜᱼᱟ᱾ ᱱᱤᱛᱚᱜ ᱫᱚ ᱥᱟᱱᱛᱟᱲ ᱯᱚᱨᱚᱢᱯᱚᱨᱟ ᱡᱟᱦᱟᱸ ᱜᱮ ᱢᱮᱱᱟᱜᱼᱟ, ᱚᱱᱟ ᱠᱚᱜᱮ ᱯᱟᱞᱚᱱ ᱦᱩᱭᱩᱜᱼᱟ᱾ ᱛᱮᱦᱮᱧ ᱟᱯᱮ ᱟᱹᱛᱩ ᱨᱮ ᱵᱤᱥᱥᱚᱠᱚᱨᱢᱟ ᱯᱩᱡᱟ ᱦᱩᱭᱩᱜ ᱠᱟᱱᱟ, ᱦᱩᱭᱩᱜ ᱠᱟᱱᱟ ᱪᱮ ᱵᱟᱝᱟ? ᱞᱟᱹᱭ ᱯᱮ, ᱜᱩᱲᱥᱤᱝᱜᱟᱹ ᱨᱮ ᱵᱤᱥᱥᱚᱠᱚᱨᱢᱟ ᱯᱩᱡᱟ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ᱾ ᱜᱚᱬᱮᱥ ᱯᱩᱡᱟ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ᱾ ᱥᱚᱨᱚᱥᱚᱛᱤ ᱯᱩᱡᱟ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ᱾ ᱤᱠᱷᱟᱹᱱ ᱦᱟᱹᱱ ᱦᱟᱹᱱᱤ ᱵᱟᱵᱟᱧ ᱠᱩᱞᱤᱭᱮᱭᱟ, ᱟᱡ ᱜᱤᱫᱽᱨᱟᱹ ᱩᱢᱮᱨ ᱨᱮ ᱱᱚᱣᱟ ᱟᱹᱛᱩ ᱨᱮ ᱵᱤᱥᱥᱚᱠᱚᱨᱢᱟ ᱯᱩᱡᱟ ᱦᱩᱭᱩᱜ ᱠᱟᱱ ᱛᱟᱦᱮᱸᱫ? ᱵᱟᱝᱜᱮ᱾ ᱜᱚᱬᱮᱥ ᱯᱩᱡᱟ ᱦᱩᱭᱩᱜ ᱠᱟᱱ ᱛᱟᱦᱮᱸᱫ? ᱵᱟᱝᱜᱮ᱾ ᱤᱠᱷᱟᱹᱱ ᱱᱚᱜᱼᱚᱭ ᱡᱟᱦᱟᱸ ᱛᱮᱦᱮᱧ ᱟᱯᱮ ᱥᱟᱢᱟᱝ ᱨᱮ ᱱᱩᱜᱼᱩ ᱱᱩᱠᱩ ᱜᱤᱫᱽᱨᱟᱹ ᱠᱚ ᱚᱱᱮ ᱠᱚ ᱫᱟᱹᱲ ᱵᱟᱲᱟᱭ ᱠᱟᱱ ᱜᱤᱫᱽᱨᱟᱹ ᱠᱚᱠᱚ ᱧᱮᱞᱮᱜᱼᱟ, ᱚᱸᱰᱮ ᱯᱮ ᱵᱚᱸᱜᱟᱭᱟ ᱠᱩᱞᱦᱤ ᱨᱮ, ᱵᱤᱥᱥᱚᱠᱚᱨᱢᱟ ᱯᱩᱡᱟ ᱦᱩᱭᱩᱜ ᱠᱟᱱᱟ ᱵᱟ ᱜᱚᱬᱮᱥ ᱯᱩᱡᱟ ᱦᱩᱭᱩᱜ ᱠᱟᱱᱟ, ᱟᱯᱮ ᱯᱮ ᱜᱚᱡ ᱮᱱ ᱛᱟᱭᱚᱢ ᱩᱱᱠᱩ ᱪᱮᱫ ᱠᱚ ᱢᱮᱱᱟ ᱯᱮ ᱵᱟᱲᱟᱭᱟ? ᱟᱞᱮ ᱟᱹᱛᱩ ᱨᱮᱫᱚ ᱥᱮᱫᱟᱭ ᱠᱷᱚᱱ ᱜᱮ ᱵᱤᱥᱥᱚᱠᱚᱨᱢᱟ ᱞᱮ ᱯᱩᱡᱟᱹᱭᱟ᱾ ᱚᱠᱚᱭ ᱡᱩᱫᱤ ᱚᱱᱟᱭ ᱢᱮᱱᱟ, ᱚᱠᱚᱭ ᱡᱩᱫᱤ ᱟᱨ ᱠᱟᱹᱴᱤᱡ ᱠᱮᱴᱮᱡ ᱧᱚᱜ ᱮ ᱢᱮᱱᱟ, ᱛᱤᱱᱟᱹᱜ ᱥᱮᱫᱟᱭ ᱠᱷᱚᱱ ᱭᱟ, ᱟᱢ ᱫᱮᱭᱟ ᱩᱱᱠᱩ ᱵᱷᱩᱠᱛᱩ ᱦᱟᱲᱟᱢ ᱡᱟᱹᱠᱛᱩ ᱦᱟᱲᱟᱢ ᱠᱚᱫᱚᱢ ᱧᱮᱞ ᱟᱠᱟᱫ ᱠᱚᱣᱟ? ᱤᱧ ᱯᱚᱨᱟ ᱩᱱᱠᱩ ᱥᱟᱞᱟᱜ ᱫᱩᱲᱩᱵ ᱠᱟᱛᱮ ᱱᱚᱰᱮ ᱞᱮ ᱵᱚᱸᱜᱟᱭᱮᱫ ᱛᱟᱦᱮᱸᱫ᱾ ᱤᱧ ᱢᱟᱠᱚ ᱜᱚᱲᱚᱢᱟᱹᱧᱟ, ᱯᱚᱨᱟ ᱚᱱᱟ ᱵᱷᱩᱜᱟᱹᱜ ᱠᱚ ᱡᱚᱢ ᱠᱟᱛᱮ ᱟᱨᱦᱚᱸ ᱵᱚᱦᱚᱜ ᱨᱮᱠᱚ ᱤᱭᱟᱹ ᱟᱹᱧᱟ᱾ ᱤᱱᱟᱹᱜ ᱠᱷᱟᱱ ᱜᱮ ᱱᱟᱹᱭ ᱫᱚ ᱪᱩᱯ ᱢᱮᱱᱛᱮ ᱛᱟᱦᱮᱱᱟ᱾ ᱦᱳᱭᱟ ᱯᱟᱞᱮ ᱩᱱᱠᱩ ᱦᱟᱲᱟᱢ ᱠᱚ ᱧᱮᱞ ᱛᱤᱭᱳᱜ ᱟᱠᱟᱫ ᱠᱚᱫᱚ᱾ ᱤᱠᱷᱟᱹᱱ ᱩᱱᱤ ᱦᱟᱲᱟᱢᱮᱢ ᱠᱩᱞᱤᱭᱮ ᱠᱷᱟᱱ ᱩᱱᱤ ᱢᱮᱱᱟᱭ ᱵᱟᱝ ᱜᱮ᱾ ᱵᱩᱡᱷᱟᱹᱣ ᱠᱮᱜᱼᱟ ᱯᱮ ᱥᱮᱫᱟᱭ ᱫᱚ ᱚᱠᱟ ᱠᱚ ᱢᱮᱛᱟᱜᱼᱟ? ᱱᱚᱜᱼᱚ ᱱᱚᱣᱟ ᱠᱷᱚᱱ ᱜᱮ ᱥᱮᱫᱟᱭ ᱫᱚ ᱦᱤᱡᱩᱜᱼᱟ᱾ ᱛᱮᱦᱮᱧ ᱡᱟᱦᱟᱸᱢ ᱠᱟᱹᱢᱤ ᱠᱟᱱᱟ, ᱜᱟᱯᱟ ᱫᱚ ᱚᱱᱟ ᱫᱚ ᱦᱩᱭᱩᱜᱼᱟ ᱥᱮᱫᱟᱭ᱾ ᱟᱨ ᱢᱤᱫᱴᱟᱝ ᱯᱩᱥᱴᱟᱹᱣ ᱫᱟᱹᱭᱠᱟᱹᱧ ᱞᱟᱹᱭ ᱟᱯᱮ ᱠᱟᱱᱟ, ᱟᱯᱮ ᱵᱩᱡᱷᱟᱹᱣ ᱞᱟᱹᱜᱤᱫ ᱪᱮᱥᱴᱟᱭ ᱯᱮ ᱤᱧ ᱪᱮᱫ ᱢᱮᱢᱮᱱ ᱥᱟᱱᱟᱧ ᱠᱟᱱᱟ᱾ ᱦᱚᱸ, ᱪᱟᱵᱟᱭ ᱞᱟᱹᱜᱤᱫ᱾ ᱵᱟᱝᱟ, ᱱᱟᱥᱮᱱᱟᱜ ᱟᱨ ᱪᱟᱵᱟᱭ ᱞᱟᱹᱜᱤᱫ ᱤᱧ᱾ ᱛᱮᱦᱮᱧ ᱯᱩᱥᱴᱟᱹᱜ ᱯᱮ ᱱᱚᱣᱟ, ᱥᱣᱟᱫᱷᱤᱱ ᱠᱟᱛᱮ ᱛᱤᱱᱟᱹᱜ ᱫᱤᱱ ᱦᱩᱭᱱᱟ? ᱵᱟᱹᱵᱩ ᱠᱚ, ᱚᱠᱚᱭ ᱯᱮ ᱵᱟᱲᱟᱭᱟ ᱥᱣᱟᱫᱷᱤᱱ ᱠᱟᱛᱮ ᱛᱤᱱᱟᱹᱜ ᱫᱤᱱ ᱦᱩᱭᱱᱟ? ᱦᱮᱸ, 78 ᱵᱚᱨᱥᱚ ᱦᱩᱭᱱᱟ᱾ ᱥᱣᱟᱫᱷᱤᱱ ᱢᱟᱱᱮ ᱟᱢ ᱟᱢ ᱛᱮᱢ ᱨᱚᱲ ᱫᱟᱲᱮᱭᱟᱜᱼᱟ, ᱟᱢ ᱟᱢᱟᱜ ᱞᱮᱠᱟᱢ ᱟᱹᱱ ᱟᱹᱨᱤᱢ ᱵᱟᱧᱪᱟᱣ ᱫᱟᱲᱮᱭᱟᱜᱼᱟ, ᱟᱢᱟᱜ ᱞᱮᱠᱟᱢ ᱵᱚᱸᱜᱟ ᱵᱩᱨᱩ ᱫᱟᱲᱮᱭᱟᱜᱼᱟ᱾ ᱱᱚᱣᱟ ᱪᱮᱫ ᱥᱣᱟᱫᱷᱤᱱ ᱫᱚᱠᱚ ᱢᱮᱛᱟᱜᱼᱟ? ᱤᱠᱷᱟᱹᱱ ᱥᱣᱟᱫᱷᱤᱱ ᱠᱟᱛᱮ ᱟᱵᱚᱨᱤᱱ ᱥᱟᱱᱛᱟᱲ ᱚᱱᱟ ᱥᱣᱟᱫᱷᱤᱱ ᱵᱟᱠᱚ ᱧᱟᱢ ᱟᱠᱟᱫᱼᱟ᱾ ᱪᱮᱫ ᱞᱮᱠᱟ ᱵᱟᱠᱚ ᱧᱟᱢ ᱟᱠᱟᱫ ᱤᱧ ᱞᱟᱹᱭ ᱟᱯᱮᱭᱟ? ᱩᱱᱠᱩ ᱚᱱᱟ ᱪᱷᱩᱴᱤ ᱫᱤᱱ ᱵᱟᱠᱚ ᱧᱟᱢᱮᱫ ᱠᱷᱟᱹᱛᱤᱨ ᱡᱟᱦᱟᱸ ᱦᱤᱞᱳᱜ ᱜᱮ ᱥᱚᱨᱠᱟᱨ ᱪᱷᱩᱴᱤ ᱮᱢ ᱠᱟᱜᱼᱟᱭ, ᱩᱱᱤ ᱡᱟᱦᱟᱸᱭ ᱥᱟᱥᱚᱱᱮᱫ ᱢᱮ ᱫᱚ ᱟᱡᱟᱜ ᱞᱮᱠᱟᱛᱮᱢ ᱵᱚᱸᱜᱟ ᱵᱩᱨᱩᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱨᱩᱭᱵᱟᱨ ᱜᱮᱠᱚ ᱵᱟᱦᱟᱜᱼᱟ, ᱨᱩᱭᱵᱟᱨ ᱜᱮᱠᱚ ᱥᱚᱦᱨᱟᱭᱚᱜᱼᱟ᱾ ᱱᱚᱣᱟ ᱵᱟᱰᱟᱭ ᱠᱟᱜ ᱯᱮ᱾ ᱚᱱᱮ ᱡᱮᱧ ᱞᱟᱹᱭᱟᱫ ᱯᱮ, ᱚᱱᱮ ᱩᱱ ᱡᱚᱦᱚᱜ ᱡᱟᱦᱟᱸ ᱛᱤᱱ ᱨᱮ ᱵᱨᱤᱴᱤᱥ ᱠᱚ ᱨᱟᱡᱟ ᱠᱚᱠᱚ ᱥᱟᱥᱚᱱᱮᱫ ᱵᱚᱱ ᱛᱟᱦᱮᱸᱫ, ᱟᱠᱚᱣᱟᱜ ᱞᱮᱠᱟᱛᱮ ᱵᱚ ᱢᱟᱱᱟᱣ ᱠᱮᱜᱼᱟ᱾ ᱛᱮᱦᱮᱧ ᱦᱚᱸ ᱥᱣᱟᱫᱷᱤᱱ ᱠᱟᱛᱮ 78 ᱵᱚᱨᱥᱚ ᱦᱩᱭᱮᱱ ᱨᱮᱦᱚᱸ ᱟᱵᱚᱨᱤᱱ ᱥᱟᱱᱛᱟᱲ ᱚᱞ ᱠᱟᱛᱮ, ᱟᱹᱠᱤᱞ ᱠᱟᱛᱮ, ᱪᱟᱹᱠᱨᱤ ᱵᱟᱹᱠᱨᱤ ᱠᱟᱛᱮ, ᱞᱟᱯᱷᱟᱝ ᱥᱮᱪᱮᱫ ᱨᱮᱠᱚ ᱥᱮᱴᱮᱨ ᱟᱠᱟᱱ ᱨᱮᱦᱚᱸ ᱜᱮ ᱟᱠᱚᱣᱟᱜ ᱟᱹᱯᱱᱟᱹᱛ ᱵᱟᱠᱚ ᱥᱚᱫᱚᱨ ᱫᱟᱲᱮ ᱟᱠᱟᱫᱼᱟ᱾ ᱤᱧ ᱥᱟᱱᱛᱟᱲ ᱠᱟᱹᱱᱟᱹᱧ, ᱤᱧᱟᱹᱜ ᱞᱮᱠᱟᱛᱮ ᱢᱩᱞᱩᱜ 5 ᱢᱟᱦᱟ ᱱᱮᱰᱟ ᱢᱮᱱᱟᱜᱼᱟ, ᱤᱧᱤᱧ ᱵᱚᱸᱜᱟᱜᱼᱟ, ᱱᱚᱣᱟ ᱵᱟᱠᱚ ᱵᱚᱸᱜᱟ ᱫᱟᱲᱮᱭᱟᱜ ᱠᱟᱱᱟ ᱵᱷᱩᱵᱽᱱᱮᱥᱚᱨ ᱪᱮ ᱨᱟᱩᱨᱠᱮᱞᱟ ᱪᱮ ᱡᱟᱡᱽᱯᱩᱨ ᱨᱮ᱾ ᱟᱯᱮ ᱱᱚᱰᱮ ᱠᱷᱚᱱ ᱜᱮ ᱯᱩᱥᱴᱟᱹᱜ ᱯᱮ, ᱟᱵᱚ ᱚᱠᱟ ᱚᱵᱚᱥᱛᱷᱟ ᱨᱮ ᱵᱚ ᱛᱟᱦᱮᱸᱭᱟ ᱟᱨ ᱱᱤᱛᱚᱜ ᱚᱠᱟ ᱚᱵᱚᱥᱛᱷᱟ ᱨᱮ